ᱡᱷᱟᱲᱠᱷᱚᱸᱰ ᱯᱚᱱᱚᱛ ᱨᱮ ᱱᱤᱛ ᱵᱤᱡᱮᱯᱤ ᱟᱨ ᱡᱮᱮᱢᱮᱢ ᱯᱟᱨᱴᱤ ᱢᱩᱫᱽᱨᱮ ᱟᱹᱰᱤ ᱜᱟᱱ ᱟᱨᱳᱯ ᱤᱫᱤ ᱠᱟᱛᱮ ᱱᱤᱛ ᱦᱚᱸ ᱠᱟᱛᱷᱟ ᱨᱟᱯᱟᱪᱟᱜ ᱫᱚ ᱛᱚᱸᱜᱮ ᱨᱮᱜᱮ ᱢᱮᱱᱟᱜ ᱟᱠᱟᱫᱟ᱾ ᱱᱚᱣᱟ ᱢᱩᱫᱽᱨᱮ ᱦᱚᱞᱟ ᱦᱮᱢᱚᱱᱛ ᱥᱚᱨᱮᱱᱟᱜ ᱟᱹᱭᱩᱨ ᱛᱮ ᱠᱮᱵᱤᱱᱮᱴ ᱟᱜ ᱫᱩᱯᱩᱲᱩᱵ ᱦᱩᱭᱮᱱᱟ, ᱡᱟᱦᱟᱸ ᱨᱮ 19 ᱜᱚᱴᱟᱝ ᱯᱨᱚᱯᱳᱡᱟᱞ ᱨᱮ ᱢᱚᱱᱡᱩᱨᱤ ᱧᱟᱢ ᱠᱮᱫᱟ᱾ ᱡᱷᱟᱲᱠᱷᱚᱸᱰ ᱯᱚᱱᱚᱛ ᱨᱮ ᱞᱤᱡ ᱯᱟᱴᱴᱟ ᱵᱤᱵᱟᱫ ᱟᱨ ᱯᱩᱡᱟ ᱥᱤᱝᱦᱟᱞᱟ ᱠᱩᱞᱤ ᱠᱩᱠᱞᱤ ᱤᱫᱤ ᱠᱟᱛᱮ ᱱᱤᱛ ᱡᱷᱟᱲᱠᱷᱚᱸᱰ ᱯᱚᱱᱚᱛ ᱨᱮᱭᱟᱜ ᱨᱟᱡᱽᱟᱹᱨᱤ ᱨᱮ ᱦᱩᱭᱩᱜ ᱠᱟᱱᱟ ᱟᱹᱰᱤ ᱜᱟᱱ ᱠᱟᱛᱷᱟ ᱨᱟᱯᱟᱪᱟᱜ᱾ ᱱᱚᱣᱟ ᱢᱩᱫᱽ ᱨᱮᱜᱮ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱟᱹᱭᱩᱨ ᱛᱮ ᱡᱷᱟᱲᱠᱷᱚᱸᱰ ᱨᱮᱭᱟᱜ ᱨᱟᱸᱪᱤ ᱨᱮ ᱦᱩᱭᱱᱟ ᱠᱮᱵᱤᱱᱮᱴ ᱟᱜ ᱫᱩᱯᱲᱩᱵ᱾ ᱱᱚᱣᱟ ᱫᱩᱯᱲᱩᱵ ᱨᱮ ᱡᱷᱟᱲᱠᱷᱚᱸᱰ ᱥᱚᱨᱠᱟᱨ 19 ᱜᱚᱴᱟᱝ ᱯᱨᱚᱯᱳᱡᱟᱞ ᱮ ᱯᱟᱥ ᱠᱮᱫᱟᱭ᱾ ᱯᱩᱭᱞᱩ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱱ 5 ᱞᱟᱠᱷ ᱜᱚᱴᱟᱝ ᱯᱟᱹᱴᱷᱩᱣᱟᱹ ᱠᱚ ᱥᱚᱨᱠᱟᱨ ᱯᱟᱦᱴᱟ ᱠᱷᱚᱱᱟᱜ ᱯᱷᱨᱤ ᱛᱮ ᱯᱩᱛᱷᱤ ᱟᱨ ᱡᱚᱢᱟᱜ ᱠᱚ ᱧᱟᱢᱟ᱾ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱥᱠᱩᱞ ᱨᱮ ᱯᱟᱲᱦᱟᱜ ᱠᱟᱱ 8 ᱠᱞᱟᱥ ᱠᱷᱚᱱ 12 ᱠᱞᱟᱥ ᱦᱟᱹᱵᱤᱡ ᱜᱤᱫᱽᱨᱟᱹ ᱠᱚ ᱱᱚᱣᱟ ᱨᱮᱭᱟᱜ ᱞᱟᱵᱷ ᱠᱚ ᱧᱟᱢ ᱫᱟᱲᱮᱭᱟᱜᱼᱟ᱾ ᱥᱚᱨᱠᱟᱨᱟᱜ ᱱᱚᱣᱟ ᱯᱟᱹᱣᱲᱤ ᱛᱮ ᱨᱮᱸᱜᱮᱡ ᱱᱟᱪᱟᱨ ᱚᱲᱟᱜ ᱨᱮᱱ ᱡᱟᱦᱟᱸ ᱛᱤᱱᱟᱹᱜ ᱜᱮ ᱯᱟᱹᱴᱷᱩᱣᱟᱹ ᱢᱮᱱᱟᱜ ᱠᱟᱜ ᱠᱚᱣᱟ, ᱩᱱᱠᱩ ᱱᱚᱣᱟ ᱨᱮᱭᱟᱜ ᱜᱚᱲᱚ ᱠᱚ ᱧᱟᱢ ᱫᱟᱲᱮᱭᱟᱜᱼᱟ᱾ ᱫᱚᱥᱟᱨ ᱯᱨᱚᱥᱛᱟᱵ ᱫᱚ ᱦᱩᱭᱩᱜ ᱠᱟᱱᱟ, ᱡᱷᱟᱲᱠᱷᱚᱸᱰ ᱥᱚᱨᱠᱟᱨ ᱱᱤᱛ ᱥᱴᱮᱴ ᱯᱷᱟᱭᱱᱟᱱᱥ ᱠᱚᱢᱤᱥᱚᱱᱟᱨᱟᱜ ᱫᱚᱦᱲᱟ ᱫᱷᱟᱣ ᱛᱮ ᱛᱮᱭᱟᱨᱟᱭ᱾ ᱱᱚᱣᱟ ᱠᱟᱹᱢᱤ ᱦᱚᱨᱟ ᱛᱮ ᱡᱟᱦᱟᱸ ᱛᱤᱱᱟᱹᱜ ᱜᱮ ᱟᱛᱳ ᱴᱚᱴᱷᱟ ᱢᱮᱱᱟᱜ ᱠᱟᱫᱟ, ᱚᱱᱟ ᱠᱚᱨᱮ ᱩᱛᱱᱟᱹᱣ ᱨᱮᱭᱟᱜ ᱠᱟᱹᱢᱤ ᱟᱹᱰᱤ ᱡᱟᱹᱥᱛᱤ ᱦᱩᱭ ᱫᱟᱲᱮᱭᱟᱜᱼᱟ᱾ ᱛᱮᱥᱟᱨ ᱯᱨᱚᱥᱛᱟᱵ ᱫᱚ ᱦᱩᱭᱩᱜ ᱠᱟᱱᱟ, ᱵᱟᱪᱷᱱᱟᱣ ᱚᱠᱛᱚ ᱨᱮ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱟᱹᱜᱩ ᱠᱚᱣᱟ, ᱩᱱ ᱚᱠᱛᱚ ᱩᱱᱠᱩ ᱛᱤᱱᱟᱹᱜ ᱵᱷᱟᱛᱟ ᱠᱚ ᱮᱢᱟ ᱠᱚᱣᱟ, ᱚᱱᱟ ᱨᱮᱭᱟᱜ ᱢᱚᱧᱡᱩᱨᱤ ᱦᱚᱸ ᱧᱟᱢ ᱠᱮᱜᱼᱟᱭ ᱦᱚᱞᱟᱱᱟᱜ ᱠᱮᱵᱤᱱᱮᱴ ᱫᱩᱯᱲᱩᱵ ᱨᱮ᱾ ᱯᱩᱱ ᱟᱱᱟᱜ ᱯᱨᱚᱥᱛᱟᱵ ᱫᱚ ᱦᱩᱭᱩᱜ ᱠᱟᱱᱟ, ᱡᱟᱦᱟᱸ ᱡᱟᱦᱟᱸᱭ ᱠᱚᱨᱢᱚᱪᱟᱨᱤ ᱠᱚ ᱟᱠᱚᱣᱟᱜ ᱯᱨᱚᱢᱳᱥᱚᱱ ᱦᱩᱭᱩᱜ ᱚᱠᱛᱚ ᱡᱟᱦᱟᱸ ᱵᱮᱛᱚᱱ ᱟᱴᱚᱠᱚᱜ ᱠᱟᱱ ᱛᱟᱦᱮᱱᱟ, ᱱᱤᱛᱚᱜ ᱚᱱᱟ ᱵᱟᱝ ᱟᱴᱚᱠᱚᱜᱼᱟ᱾ ᱥᱚᱨᱠᱟᱨᱟᱜ ᱱᱚᱣᱟ ᱠᱟᱰᱮᱨ ᱛᱮ ᱡᱟᱦᱟᱸ ᱛᱤᱱᱟᱹᱜ ᱜᱮ ᱥᱚᱨᱠᱟᱨᱤ ᱠᱟᱹᱢᱤᱭᱟᱹ ᱠᱚ ᱢᱮᱱᱟᱜ ᱠᱟᱜ ᱠᱚᱣᱟ, ᱩᱱᱠᱩ ᱞᱟᱹᱜᱤᱫ ᱛᱮ ᱟᱹᱰᱤ ᱱᱟᱯᱟᱭᱟᱱᱟᱜ ᱠᱟᱰᱮᱨ ᱠᱟᱱᱟ᱾ ᱢᱚᱬᱮ ᱟᱱᱟᱜ ᱯᱨᱚᱥᱛᱟᱵ ᱫᱚ ᱠᱟᱱᱟ, ᱱᱤᱛ ᱡᱟᱦᱟᱸ ᱛᱤᱱᱟᱹᱜ ᱜᱮ ᱯᱚᱱᱚᱛ ᱨᱮᱱ ᱮᱢᱮᱞᱮ ᱠᱚ ᱢᱮᱱᱟᱜ ᱠᱟᱜ ᱠᱚᱣᱟ, ᱩᱱᱠᱩ ᱠᱚᱣᱟᱜ ᱚᱲᱟᱜ 203 ᱠᱳᱴᱤ ᱴᱟᱠᱟ ᱛᱮ ᱵᱮᱱᱟᱜᱼᱟ᱾ ᱡᱷᱟᱲᱠᱷᱚᱸᱰ ᱯᱚᱱᱚᱛ ᱨᱮ ᱱᱤᱛ 70 ᱜᱚᱴᱟᱝ ᱮᱢᱮᱞᱮ ᱠᱚᱣᱟᱜ ᱟᱣᱟᱥ ᱵᱮᱱᱟᱣ ᱞᱟᱹᱜᱤᱫ ᱛᱮ ᱢᱚᱧᱡᱩᱨᱤ ᱧᱟᱢ ᱟᱠᱟᱱᱟ᱾ ᱛᱩᱨᱩᱭ ᱟᱱᱟᱜ ᱯᱨᱚᱥᱛᱟᱵ ᱫᱚ ᱦᱩᱭᱩᱜ ᱠᱟᱱᱟ, ᱦᱟᱭᱠᱳᱨᱴ ᱵᱷᱚᱵᱚᱱ ᱵᱮᱱᱟᱣ ᱞᱟᱹᱜᱤᱫ ᱛᱮ 124 ᱠᱳᱴᱤ ᱴᱟᱠᱟ ᱢᱚᱧᱡᱩᱨᱤ ᱧᱟᱢ ᱠᱮᱜᱼᱟᱭ ᱦᱚᱞᱟᱱᱟᱜ ᱠᱮᱵᱤᱱᱮᱴ ᱫᱩᱯᱲᱩᱵ ᱨᱮ᱾ ᱮᱭᱟᱭ ᱟᱱᱟᱜ ᱯᱨᱚᱥᱛᱟᱵ ᱫᱚ ᱦᱩᱭᱩᱜ ᱠᱟᱱᱟ, ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱥᱠᱚᱞᱟᱨᱥᱤᱯ ᱭᱳᱡᱚᱱᱟ ᱨᱮᱭᱟᱜ ᱦᱚᱞᱟ ᱥᱚᱝᱥᱳᱫᱷᱚᱱ ᱦᱩᱭᱱᱟ ᱟᱨ ᱚᱱᱟ ᱨᱮᱭᱟᱜ ᱦᱚᱸ ᱢᱚᱧᱡᱩᱨᱤ ᱧᱟᱢ ᱠᱮᱫᱟᱭ᱾ ᱱᱚᱣᱟ ᱠᱚ ᱮᱭᱟᱭ ᱜᱚᱴᱟᱝ ᱯᱨᱚᱥᱛᱟᱵ ᱥᱟᱶᱛᱮ ᱟᱨᱦᱚᱸ 12 ᱜᱚᱴᱟᱝ ᱯᱨᱚᱥᱛᱟᱵ ᱢᱚᱧᱡᱩᱨ ᱟᱠᱟᱱᱟ, ᱡᱟᱦᱟᱸ ᱠᱚᱛᱮ ᱡᱷᱟᱲᱠᱷᱚᱸᱰ ᱯᱚᱱᱚᱛ ᱨᱮᱭᱟᱜ ᱟᱹᱰᱤ ᱜᱟᱱ ᱩᱛᱱᱟᱹᱣᱟᱱ ᱠᱟᱹᱢᱤ ᱦᱚᱨᱟ ᱠᱚ ᱦᱩᱭᱩᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾